ᱱᱚᱸᱰᱮ ᱠᱷᱚᱱ ᱱᱚᱝᱠᱟ ᱱᱚᱝᱠᱟ ᱠᱟᱛᱮ ᱜᱮ ᱚᱴᱟᱝ ᱩᱛᱟᱹᱨ ᱠᱚᱣᱟ᱾ ᱩᱱᱤ ᱫᱟᱞᱮᱭᱟᱹᱧ, ᱩᱱᱤ ᱫᱚᱧ ᱠᱩᱴᱟᱹᱢᱮᱭᱟᱹᱧ, ᱜᱚᱡᱮᱭᱟ᱾ ᱡᱩᱫᱤ ᱩᱱᱤ ᱵᱷᱟᱞᱮ ᱰᱟᱠᱛᱟᱨ ᱯᱮ ᱤᱫᱤ ᱠᱮᱭᱟ ᱵᱟᱝ, ᱩᱱᱤ ᱯᱮᱥᱮᱱᱴ ᱮ ᱵᱟᱧᱪᱟᱣ ᱠᱚᱜᱼᱟ᱾ ᱡᱚᱦᱟᱨ ᱜᱮ ᱥᱟᱱᱟᱢ ᱠᱚ᱾ ᱱᱚᱣᱟᱴᱟᱜ ᱪᱤᱛᱟᱹᱨ ᱧᱮᱞ ᱛᱟᱵᱚᱱ ᱯᱮ᱾ ᱱᱚᱣᱟᱴᱟᱜ ᱪᱤᱛᱟᱹᱨ ᱪᱮᱫ ᱵᱚᱱ ᱧᱮᱞ ᱧᱟᱢ ᱮᱫᱟ? ᱡᱮ ᱱᱚᱰᱮ ᱢᱤᱫᱴᱟᱝ ᱜᱚᱜᱚ ᱦᱚᱲ ᱰᱟᱹᱱ ᱢᱮᱱ ᱠᱟᱛᱮ ᱵᱚᱦᱚᱜ ᱨᱮᱠᱚ ᱫᱟᱞ ᱟᱠᱟᱫᱮᱭᱟ᱾ ᱱᱚᱣᱟᱴᱟᱜ ᱪᱤᱛᱟᱹᱨ ᱧᱮᱞ ᱛᱟᱵᱚᱱ ᱯᱮ᱾ ᱟᱨ ᱢᱤᱫᱴᱟᱝ ᱰᱟᱹᱱ ᱞᱟᱹᱭᱛᱮ ᱱᱟᱦᱟᱪᱟᱨ ᱨᱮᱭᱟᱜ ᱠᱟᱛᱷᱟ᱾ ᱟᱫᱚ ᱱᱚᱝᱠᱟᱱᱟᱜ ᱜᱷᱚᱴᱚᱱᱟ ᱵᱚ ᱦᱟᱸᱜ ᱫᱤᱱᱟᱹᱢ ᱫᱤᱱ ᱜᱮᱵᱚᱱ ᱟᱸᱡᱚᱢ ᱮᱫᱟ᱾ ᱟᱫᱚ ᱛᱤᱦᱤᱧᱟᱜ ᱵᱷᱤᱰᱤᱭᱳ ᱫᱚ ᱥᱯᱮᱥᱟᱞᱤ ᱩᱱᱠᱩ ᱞᱟᱹᱜᱤᱫ ᱠᱟᱱᱟ, ᱡᱟᱦᱟᱸᱭ ᱰᱟᱹᱱ ᱧᱩᱛᱩᱢ ᱛᱮ ᱦᱚᱲ ᱯᱮ ᱫᱟᱞᱮᱫ ᱠᱚᱣᱟ᱾ ᱩᱱᱠᱩ ᱴᱷᱮᱱ ᱱᱚᱣᱟ ᱵᱷᱤᱰᱤᱭᱳ ᱥᱮᱱᱚᱜᱼᱟ ᱥᱮ ᱵᱟᱝ ᱥᱮᱱᱚᱜᱼᱟ, ᱱᱚᱣᱟ ᱫᱚ ᱦᱟᱸᱜ ᱵᱟᱰᱟᱭ ᱵᱟᱹᱱᱩᱜᱼᱟ᱾ ᱪᱮᱫᱟᱜ ᱥᱮ ᱩᱱᱠᱩ ᱡᱩᱫᱤ ᱱᱚᱝᱠᱟ ᱥᱳᱥᱟᱞ ᱢᱤᱰᱤᱭᱟ ᱨᱮ ᱮᱠᱴᱤᱵᱷ ᱠᱚ ᱛᱟᱦᱮᱸ ᱠᱚᱜᱼᱟ, ᱱᱚᱣᱟ ᱠᱚ ᱵᱤᱥᱚᱭ ᱠᱚ ᱧᱮᱞ ᱠᱮᱭᱟ, ᱱᱚᱣᱟ ᱨᱮ ᱪᱮᱫ ᱠᱟᱱᱟ ᱵᱟᱝ ᱠᱟᱱᱟ, ᱱᱚᱣᱟ ᱡᱩᱫᱤ ᱠᱚ ᱵᱩᱡᱽ ᱠᱮᱭᱟ, ᱛᱟᱦᱚᱞᱮ ᱛᱚ ᱱᱤᱱᱟᱹᱜ ᱫᱷᱟᱹᱵᱤᱡ ᱫᱚ ᱵᱟᱝ ᱠᱚ ᱠᱚᱨᱟᱣ ᱠᱮᱭᱟ᱾ ᱩᱱᱠᱩ ᱫᱚ ᱰᱟᱦᱟ ᱢᱤᱫ ᱜᱟᱱᱰᱩ ᱢᱩᱨᱠᱷᱩ ᱦᱚᱲ ᱠᱟᱱᱟ ᱠᱚ, ᱚᱱᱟ ᱢᱟ ᱮᱠᱮᱵᱟᱨᱮ ᱵᱟᱰᱟᱭ ᱧᱟᱢᱚᱜ ᱠᱟᱱᱟ ᱥᱮ ᱴᱷᱤᱠᱟᱹ ᱧᱟᱢᱚᱜ ᱠᱟᱱᱟ᱾ ᱟᱫᱚ ᱠᱟᱛᱷᱟ ᱦᱩᱭᱩᱜ ᱠᱟᱱᱟ ᱡᱮ ᱱᱚᱜᱼᱚᱭ ᱡᱮ ᱰᱟᱹᱱ ᱧᱩᱛᱩᱢ ᱛᱮ ᱦᱚᱲ ᱯᱮ ᱫᱟᱞᱮᱫ ᱠᱚᱣᱟ ᱥᱮᱯᱮ ᱜᱚᱡᱮᱫ ᱠᱚᱣᱟ, ᱱᱟᱥᱮᱱᱟᱜ ᱦᱩᱫᱤᱥ ᱛᱟᱵᱚᱱ ᱯᱮ᱾ ᱡᱩᱫᱤ ᱩᱱᱤᱭᱟᱜ ᱩᱱᱟᱹᱜ ᱜᱮ ᱫᱟᱲᱮ ᱛᱟᱦᱮᱸ ᱠᱚᱜᱼᱟ, ᱡᱩᱫᱤ ᱩᱱᱤ ᱥᱟᱹᱨᱤᱜᱮ ᱩᱱᱟᱹᱜ ᱪᱚᱢᱚᱛᱠᱟᱨᱤ ᱫᱟᱲᱮ ᱛᱟᱦᱮᱸ ᱠᱚᱜᱼᱟ, ᱥᱟᱺᱜᱤᱧ ᱠᱷᱚᱱ ᱜᱮ ᱞᱤᱵᱷᱟᱨ ᱠᱚ, ᱠᱤᱰᱱᱤ ᱠᱚ, ᱯᱷᱩᱥᱯᱷᱩᱥ ᱠᱚ ᱡᱚᱛᱚᱭ ᱡᱚᱢ ᱫᱟᱲᱮᱭᱟᱜ ᱠᱟᱱ ᱛᱟᱦᱮᱱᱟ, ᱛᱟᱦᱚᱞᱮ ᱪᱮᱫ ᱟᱯᱮ ᱡᱚᱠᱷᱚᱱ ᱫᱟᱞ ᱯᱮ ᱥᱮᱱᱚᱜ ᱠᱟᱱᱟ, ᱟᱯᱮ ᱵᱟᱹᱜᱤᱭᱟᱯᱮ ᱠᱮᱭᱟ? ᱱᱚᱜᱼᱚ ᱱᱚᱰᱮ ᱠᱷᱚᱱ ᱱᱚᱝᱠᱟ ᱱᱚᱝᱠᱟ ᱠᱟᱛᱮ ᱜᱮ ᱚᱴᱟᱝ ᱩᱛᱟᱹᱨ ᱠᱚᱯᱮ ᱠᱮᱭᱟ? ᱩᱠᱩᱨ ᱵᱟᱝ ᱛᱚ᱾ ᱱᱚᱜᱼᱚᱭ ᱡᱮ ᱢᱤᱫ ᱦᱚᱲ ᱰᱟᱹᱱ ᱧᱩᱛᱩᱢ ᱠᱟᱛᱮ ᱠᱚ ᱜᱚᱡ ᱠᱮᱫᱮᱭᱟ, ᱡᱟᱦᱟᱸ ᱪᱟᱯᱚᱲᱤ ᱟᱹᱛᱩ ᱨᱮ ᱦᱩᱭᱱᱟ, ᱱᱚᱝᱠᱟᱱ ᱟᱨᱚ ᱟᱭᱢᱟ ᱜᱷᱚᱴᱚᱱᱟ ᱜᱷᱚᱴᱟᱣ ᱠᱟᱱᱟ᱾ ᱛᱟᱦᱚᱞᱮ ᱩᱱᱠᱩ ᱫᱟᱲᱮᱭᱟᱜ ᱠᱮᱭᱟ ᱠᱚ? ᱮᱠᱫᱚᱢ ᱪᱩᱴᱠᱤ ᱛᱮ ᱚᱴᱟᱝ ᱠᱟᱠᱚ ᱠᱮᱭᱟ, ᱜᱷᱳᱨ ᱠᱟᱠᱚ ᱠᱮᱭᱟᱭ, ᱩᱱᱠᱩ ᱜᱮ ᱜᱚᱡ ᱠᱟᱠᱚ ᱠᱮᱭᱟ, ᱦᱮᱡ ᱜᱮ ᱵᱟᱝ ᱠᱚ ᱫᱟᱲᱮᱭᱟᱜ ᱠᱮᱭᱟ᱾ ᱡᱚᱛᱚ ᱠᱤᱪᱷᱩ ᱵᱩᱡᱽ ᱠᱮᱭᱟ, ᱤᱧ ᱢᱟ ᱞᱟᱦᱟ ᱠᱷᱚᱱ, ᱩᱱᱤ ᱢᱟ ᱡᱚᱛᱚ ᱠᱤᱪᱷᱩ ᱵᱩᱡᱽ ᱠᱮᱭᱟ ᱡᱮ ᱤᱧ ᱜᱚᱡ ᱠᱚ ᱦᱤᱡᱩᱜ ᱠᱟᱱᱟ, ᱫᱟᱫᱟᱞ ᱠᱚ ᱦᱤᱡᱩᱜ ᱠᱟᱱᱟ᱾ ᱛᱚ ᱱᱤᱱ ᱠᱟᱹᱴᱤᱡ ᱵᱮᱥᱤᱠ ᱟᱭᱰᱤᱭᱟ, ᱱᱤᱱ ᱠᱟᱹᱴᱤᱡ ᱵᱮᱥᱤᱠ ᱵᱟᱰᱟᱭ, ᱡᱩᱫᱤ ᱱᱤᱱ ᱠᱟᱹᱴᱤᱡ ᱵᱮᱥᱤᱠ ᱩᱭᱦᱟᱹᱨ ᱛᱟᱦᱮᱱᱟ, ᱛᱟᱦᱚᱞᱮ ᱱᱚᱝᱠᱟᱱ ᱜᱷᱚᱴᱚᱱᱟ ᱠᱚᱫᱚ ᱵᱟᱝ ᱜᱷᱚᱴᱟᱜᱼᱟ᱾ ᱢᱮᱱᱠᱷᱟᱱ ᱚᱱᱟ ᱢᱟ ᱵᱟᱹᱱᱩᱜᱼᱟ᱾ ᱟᱨ ᱩᱱᱤ ᱫᱚ ᱰᱟᱹᱱ ᱠᱟᱱᱟᱭ, ᱫᱟᱞᱮᱭᱟᱹᱧ, ᱩᱱᱤ ᱫᱚᱧ ᱠᱩᱴᱟᱹᱢᱮᱭᱟᱹᱧ, ᱜᱚᱡᱮᱭᱟ, ᱩᱱᱤ ᱜᱚᱡ ᱞᱮᱠᱷᱟᱱ ᱜᱮ ᱤᱧ ᱥᱩᱠ ᱨᱤᱧ ᱛᱟᱦᱮᱱᱟ, ᱥᱟᱱᱛᱤ ᱨᱤᱧ ᱛᱟᱦᱮᱱᱟ᱾ ᱩᱱᱠᱩ ᱡᱟᱦᱟᱸᱭ ᱠᱚ ᱜᱚᱡ ᱠᱮᱫ ᱠᱚᱣᱟ, ᱛᱤᱱᱟᱹᱜ ᱥᱩᱠ ᱨᱮ ᱢᱮᱱᱟᱜ ᱠᱚᱣᱟ, ᱛᱤᱱᱟᱹᱜ ᱥᱟᱱᱛᱤ ᱨᱮ ᱢᱮᱱᱟᱜ ᱠᱚᱣᱟ? ᱢᱟ ᱞᱟᱹᱭ ᱛᱟᱵᱚᱱ ᱯᱮ, ᱛᱤᱱᱟᱹᱜ ᱥᱩᱠ ᱨᱮ ᱢᱮᱱᱟᱜ ᱠᱚᱣᱟ? ᱢᱮᱱᱟᱜ ᱠᱚᱣᱟ? ᱚᱠᱚᱭ ᱫᱚ ᱡᱮᱞ ᱨᱮ ᱢᱮᱱᱟᱜ ᱠᱚᱣᱟ, ᱚᱠᱚᱭ ᱫᱚ ᱵᱚᱛᱚᱨ ᱡᱟᱞᱟ ᱠᱚ ᱫᱟᱹᱲ ᱠᱟᱫᱟ᱾ ᱪᱮᱫ ᱞᱟᱹᱜᱤᱫ ᱡᱮᱞ ᱨᱮ ᱢᱮᱱᱟᱜ ᱯᱮᱭᱟ ᱦᱳ? ᱟᱨ ᱪᱮᱫ ᱞᱟᱹᱜᱤᱫ ᱵᱚᱛᱚᱨ ᱡᱟᱞᱟ ᱯᱮ ᱫᱟᱹᱲ ᱮᱫᱟ? ᱪᱮᱫᱟᱜ? ᱟᱯᱮ ᱢᱟ ᱟᱹᱰᱤ ᱱᱟᱯᱟᱭ ᱯᱮ ᱠᱟᱹᱢᱤ ᱠᱟᱫᱟ, ᱟᱯᱮ ᱢᱟ ᱥᱤᱨᱯᱟᱹ ᱮᱢ ᱫᱚᱨᱠᱟᱨ ᱠᱟᱱᱟ, ᱯᱨᱟᱭᱤᱡᱽ ᱮᱢ ᱫᱚᱨᱠᱟᱨ ᱠᱟᱱᱟ᱾ ᱟᱨ ᱟᱯᱮ ᱫᱚ ᱚᱠᱟ ᱨᱮᱯᱮ ᱫᱟᱹᱲ ᱫᱟᱯᱮ, ᱚᱠᱟ ᱛᱮᱯᱮ ᱤᱭᱟᱹᱜ ᱠᱟᱱᱟ, ᱡᱮᱞ ᱨᱮᱯᱮ ᱠᱷᱳᱲᱚᱜ ᱠᱟᱱᱟ? ᱢᱟᱱᱮ ᱱᱤᱛᱚᱜ ᱢᱟ ᱥᱩᱠ ᱛᱮ ᱛᱟᱦᱮᱸ ᱫᱚᱨᱠᱟᱨ ᱠᱟᱱ ᱛᱟᱯᱮᱭᱟ, ᱨᱟᱹᱥᱠᱟᱹ ᱨᱮ ᱛᱟᱦᱮᱸ ᱫᱚᱨᱠᱟᱨ ᱠᱟᱱ ᱛᱟᱯᱮᱭᱟ, ᱮᱱᱮᱡ ᱯᱮ, ᱥᱮᱨᱮᱧ ᱯᱮ, ᱯᱟᱨᱴᱤ ᱯᱮ, ᱦᱟᱺᱰᱤ ᱯᱟᱹᱣᱨᱟᱹᱭ ᱯᱮ᱾ ᱭᱟᱨ, ᱛᱤᱱᱟᱹᱜ ᱨᱟᱹᱥᱠᱟᱹ ᱨᱮᱱᱟᱜ ᱵᱮᱯᱟᱨ ᱠᱟᱱᱟ, ᱰᱟᱹᱱ ᱯᱮ ᱠᱩᱴᱟᱹᱢ ᱜᱚᱡᱮᱫ ᱠᱚᱣᱟ᱾ ᱦᱮᱸ, ᱛᱤᱱᱟᱹᱜ ᱢᱚᱡᱽ ᱠᱟᱛᱷᱟ ᱠᱟᱱᱟ᱾ ᱚᱱᱟ ᱵᱟᱝ ᱠᱟᱛᱮ ᱵᱚᱛᱚᱨ ᱛᱮᱯᱮ ᱩᱠᱩ ᱵᱟᱲᱟᱭ ᱠᱟᱱᱟ᱾ ᱪᱮᱫ ᱨᱮᱱᱟᱜ ᱵᱚᱛᱚᱨᱚᱜ ᱠᱟᱱᱟ ᱯᱮ ᱟᱯᱮ? ᱮᱵᱚᱝ ᱵᱟᱝ ᱟᱯᱮᱭᱟᱜ ᱨᱳᱜᱽ ᱟᱡᱟᱨ ᱦᱩᱭᱩᱜᱼᱟ, ᱰᱟᱹᱱ ᱠᱟᱛᱮ ᱡᱚᱢᱮᱫ ᱯᱮ ᱛᱟᱦᱮᱱᱟ᱾ ᱱᱤᱛᱚᱜ ᱫᱚ ᱟᱫᱚ ᱨᱳᱜᱽ ᱠᱚ ᱪᱟᱜ ᱦᱩᱭᱩᱜ ᱛᱟᱯᱮᱭᱟ? ᱮᱠᱮᱵᱟᱨᱮ ᱟᱵᱟᱨ ᱯᱩᱨᱟᱹ ᱯᱷᱨᱤ ᱯᱮ ᱛᱟᱦᱮᱱᱟ, ᱚᱢᱚᱨᱚᱜ ᱯᱮ, ᱪᱤᱨᱚᱠᱟᱞ ᱚᱱᱠᱟ ᱜᱮᱯᱮ ᱛᱟᱦᱮᱱᱟ, ᱪᱤᱨᱚᱠᱟᱞ᱾ ᱳᱭ ᱚᱠᱚᱭ ᱡᱩᱫᱤ 32 ᱵᱚᱪᱷᱚᱨ ᱵᱚᱭᱮᱥ ᱠᱟᱱᱟ ᱯᱮ, 32 ᱵᱚᱪᱷᱚᱨ ᱜᱮ ᱵᱚᱭᱮᱥ ᱛᱟᱦᱮᱱ ᱛᱟᱯᱮᱭᱟ᱾ ᱪᱮᱫᱟᱜ ᱯᱮ ᱦᱟᱲᱟᱢᱚᱜᱼᱟ? ᱦᱟᱲᱟᱢ ᱦᱚᱸ ᱵᱟᱯᱮ ᱦᱟᱲᱟᱢᱚᱜᱼᱟ ᱟᱯᱮ ᱫᱚ᱾ ᱟᱯᱮ ᱰᱟᱹᱱ ᱠᱷᱟᱹᱛᱤᱨ ᱜᱮᱯᱮ ᱦᱟᱲᱟᱢᱚᱜ ᱠᱟᱱ ᱛᱟᱦᱮᱱᱟ, ᱰᱟᱹᱱ ᱠᱷᱟᱹᱛᱤᱨ ᱜᱮ ᱵᱚᱭᱮᱥ ᱦᱩᱭᱩᱜ ᱠᱟᱱ ᱛᱟᱯᱮ ᱛᱟᱦᱮᱱᱟ, ᱰᱟᱹᱱ ᱠᱷᱟᱹᱛᱤᱨ ᱜᱮ ᱞᱟᱡ ᱦᱟᱹᱥᱩ, ᱵᱚᱦᱚᱜ ᱦᱟᱹᱥᱩ, ᱥᱮ ᱪᱮᱫ ᱦᱟᱹᱥᱩ ᱠᱚ ᱦᱟᱹᱥᱩᱭᱮᱫ ᱯᱮ ᱛᱟᱦᱮᱱᱟ᱾ ᱱᱤᱛᱚᱜ ᱠᱚᱫᱚ ᱚᱱᱟ ᱠᱚᱫᱚ ᱵᱟᱝ ᱦᱟᱹᱥᱩ ᱯᱮᱭᱟ᱾ ᱪᱮᱫᱟᱜ ᱥᱮ ᱟᱯᱮ ᱫᱚ ᱰᱟᱹᱱ ᱧᱩᱛᱩᱢ ᱛᱮ ᱰᱟᱹᱱ ᱯᱮ ᱜᱚᱡ ᱠᱮᱫ ᱠᱚᱣᱟ, ᱪᱟᱵᱟ ᱠᱮᱫ ᱠᱚᱣᱟ ᱯᱮ, ᱫᱟᱞ ᱠᱮᱫ ᱠᱚᱣᱟ ᱯᱮ᱾ ᱟᱨ ᱠᱟᱛᱷᱟ ᱦᱩᱭᱩᱜ ᱠᱟᱱᱟ, ᱱᱚᱜᱼᱚᱭ ᱡᱮ ᱰᱟᱹᱱ ᱧᱩᱛᱩᱢ ᱛᱮᱯᱮ ᱫᱟᱞᱮᱫ ᱠᱚᱣᱟ ᱯᱮ, ᱜᱚᱡᱮᱫ ᱠᱚᱣᱟ ᱯᱮ, ᱟᱪᱪᱷᱟ, ᱥᱟᱹᱨᱤᱱᱟᱜ ᱡᱩᱫᱤ ᱰᱟᱹᱱ ᱦᱩᱭ ᱠᱚᱜᱼᱟ ᱟᱨ ᱥᱟᱹᱨᱤᱱᱟᱜ ᱜᱮ ᱡᱩᱫᱤ ᱩᱱᱤ ᱠᱤᱰᱱᱤ ᱠᱚ ᱥᱮ ᱞᱤᱵᱷᱟᱨ ᱠᱚ, ᱱᱚᱣᱟ ᱠᱚᱭ ᱡᱚᱢ ᱠᱮᱭᱟ, ᱛᱟᱦᱞᱮ ᱢᱤᱫᱴᱟᱝ ᱦᱚᱲ ᱡᱟᱦᱟᱸᱭ ᱩᱱᱟᱹᱜ ᱡᱤᱞᱮ ᱡᱚᱢ ᱮᱫᱟ, ᱢᱟᱱᱮ ᱮᱱᱤ ᱴᱟᱭᱤᱢ ᱡᱤᱞ ᱜᱮᱭ ᱡᱚᱢ ᱮᱫᱟ, ᱵᱷᱟᱜᱮ ᱵᱷᱟᱜᱮ, ᱚᱱᱟ ᱦᱚᱸ ᱯᱩᱨᱟᱹ ᱯᱤᱭᱳᱨ ᱡᱤᱞ, ᱠᱳᱱᱳ ᱵᱷᱟᱡᱟ ᱵᱷᱟᱹᱡᱤ ᱥᱤᱥᱴᱮᱢ ᱵᱟᱹᱱᱩᱜᱼᱟ, ᱩᱱᱤᱭᱟᱜ ᱦᱚᱲᱢᱚ ᱪᱮᱫ ᱞᱮᱠᱟ ᱚᱱᱠᱟ ᱦᱩᱭᱩᱜ ᱛᱟᱦᱮᱱᱟ? ᱡᱟᱦᱟᱸᱭ ᱰᱟᱹᱱ ᱯᱮ ᱫᱳᱥᱮ ᱛᱟᱦᱮᱱᱟ, ᱩᱱᱤᱭᱟᱜ ᱚᱠᱟᱨᱮ ᱢᱮᱫ ᱠᱚ ᱵᱚᱞᱚ ᱜᱮᱭᱟ, ᱚᱠᱟᱨᱮ ᱪᱟᱢᱲᱟ ᱠᱚ ᱜᱩᱴᱭᱟᱹᱢ ᱜᱮᱭᱟ, ᱡᱟᱝ ᱠᱚ ᱵᱟᱭᱨᱮ ᱩᱰᱩᱝ ᱟᱠᱟᱱᱟ, 2 ᱫᱤᱱ ᱠᱷᱚᱱ ᱨᱮᱸᱜᱮᱡ ᱛᱮ ᱢᱮᱱᱟᱭᱟ, ᱚᱲᱟᱜ ᱨᱮᱱᱟᱜ ᱦᱟᱞᱚᱛ ᱠᱷᱟᱨᱟᱯ ᱜᱮᱛᱟᱭᱟ, ᱩᱱᱤ ᱚᱱᱠᱟ ᱦᱚᱲᱮ ᱛᱟᱦᱮᱸ ᱠᱚᱜᱼᱟ? ᱩᱱᱤ ᱢᱟ ᱵᱤᱞᱰᱤᱝ ᱠᱮ ᱟᱨ ᱪᱮᱫ, ᱟᱨ ᱦᱚᱲᱢᱚ ᱠᱚ ᱯᱩᱨᱟᱹ ᱛᱟᱡᱟ ᱛᱟᱦᱮᱸ ᱠᱚᱜ ᱛᱟᱭᱟ ᱮᱠᱮᱵᱟᱨᱮ᱾ ᱛᱚ ᱱᱩᱱ ᱠᱟᱹᱴᱤᱡ ᱱᱚᱣᱟ ᱠᱚᱫᱚ ᱩᱭᱦᱟᱹᱨ ᱫᱚᱨᱠᱟᱨ ᱠᱟᱱᱟ᱾ ᱵᱟᱦ ᱭᱟᱨ, ᱤᱧᱟᱹᱝ ᱞᱟᱡ ᱦᱟᱹᱥᱩᱧ ᱠᱟᱱᱟ, ᱤᱧᱟᱹᱜ ᱞᱟᱡ ᱦᱟᱹᱥᱩ ᱫᱚ ᱩᱱᱤ ᱠᱷᱟᱹᱛᱤᱨ ᱜᱮ ᱦᱩᱭᱩᱜ ᱠᱟᱱᱟ, ᱤᱧᱟᱹᱜ ᱵᱚᱦᱚᱜ ᱦᱟᱹᱥᱩ ᱫᱚ ᱩᱱᱤ ᱠᱷᱟᱹᱛᱤᱨ ᱜᱮ ᱦᱩᱭᱩᱜ ᱠᱟᱱᱟ, ᱩᱱᱤ ᱜᱮ ᱰᱟᱹᱱ ᱠᱟᱱᱟᱭ, ᱦᱟᱹᱱᱤ ᱜᱮ ᱰᱟᱹᱱ ᱠᱟᱱᱟ᱾ ᱟᱡᱚᱵ ᱦᱚᱲ᱾ ᱢᱤᱫᱴᱟᱝ ᱦᱚᱲᱮ ᱨᱩᱣᱟᱹᱜ ᱠᱟᱱᱟ, ᱟᱹᱰᱤ ᱫᱤᱱ ᱠᱷᱚᱱ ᱢᱚᱡᱽ ᱛᱮ ᱵᱟᱝ ᱮ ᱨᱟᱱ ᱦᱚᱪᱚᱜ ᱠᱟᱱᱟ ᱥᱮ ᱵᱟᱝ ᱮ ᱨᱟᱱ ᱦᱚᱪᱚ ᱫᱟᱲᱮᱭᱟᱜ ᱠᱟᱱᱟ᱾ ᱩᱱᱤ ᱱᱚᱜᱼᱚᱭ ᱡᱮ ᱴᱟᱠᱟ ᱠᱚ ᱟᱹᱫᱟᱹᱭ ᱠᱟᱛᱮ, ᱟᱸᱡᱚᱢᱚᱜ ᱠᱟᱱᱟ ᱥᱮ ᱧᱮᱞᱚᱜ ᱛᱟᱦᱮᱱᱟ ᱡᱮ ᱟᱛᱳ ᱨᱮ ᱚᱱᱠᱟᱱ ᱦᱚᱲ ᱠᱚ ᱢᱮᱱᱟᱜ ᱠᱚᱣᱟ, ᱯᱚᱭᱥᱟ ᱠᱚ ᱟᱹᱫᱟᱹᱭᱮᱫᱟ᱾ ᱛᱤᱱᱟᱹᱜ? 2 ᱞᱟᱠᱷ ᱴᱟᱠᱟ, 4 ᱞᱟᱠᱷ ᱴᱟᱠᱟ ᱫᱷᱟᱹᱵᱤᱡ᱾ ᱪᱮᱫ ᱠᱷᱟᱹᱛᱤᱨ ᱛᱮ? ᱚᱡᱷᱟ ᱴᱷᱮᱱ ᱠᱚ ᱪᱟᱞᱟᱜᱼᱟ, ᱟᱨᱮ ᱛᱟᱱᱛᱨᱤᱠ ᱴᱷᱮᱱ ᱠᱚ ᱪᱟᱞᱟᱜᱼᱟ, ᱩᱱᱠᱩ ᱴᱷᱮᱱ ᱠᱚ ᱥᱩᱱᱩᱢ ᱠᱚ ᱯᱟᱸᱡᱟ ᱦᱚᱪᱚᱭᱟ ᱡᱮ ᱦᱮᱸ, ᱚᱠᱚᱭ ᱠᱟᱱᱟᱭ ᱰᱟᱹᱱ, ᱚᱱᱟ ᱞᱟᱹᱜᱤᱫ 2 ᱞᱟᱠᱷ ᱴᱟᱠᱟ᱾ ᱚᱱᱟ 2 ᱞᱟᱠᱷ ᱴᱟᱠᱟ ᱛᱮ ᱡᱩᱫᱤ ᱩᱱᱤ ᱵᱷᱟᱞᱮ ᱰᱟᱠᱛᱟᱨ ᱯᱮ ᱤᱫᱤ ᱠᱮᱭᱟ ᱵᱟᱝ, ᱩᱱᱤ ᱯᱮᱥᱮᱱᱴ ᱮ ᱵᱟᱧᱪᱟᱣ ᱠᱚᱜᱼᱟ᱾ ᱡᱚᱛᱚ ᱜᱮ ᱰᱟᱹᱱ᱾ ᱤᱧᱟᱹᱜ ᱞᱟᱡ ᱵᱟᱝ ᱵᱤᱜ ᱠᱟᱱᱟ, ᱰᱟᱹᱱ᱾ ᱤᱧᱟᱹᱜ ᱦᱚᱝᱠᱟᱜ ᱠᱟᱱᱟ, ᱰᱟᱹᱱ᱾ ᱟᱨ ᱰᱟᱹᱱ, ᱰᱟᱹᱱ, ᱰᱟᱹᱱ ᱠᱟᱛᱮᱫ ᱜᱮᱯᱮ ᱜᱩᱡᱩᱜᱼᱟ᱾ ᱟᱨ ᱡᱟᱦᱟᱸᱭ ᱱᱚᱜᱼᱚᱭ ᱰᱟᱹᱱ ᱢᱮᱱ ᱠᱟᱛᱮ ᱦᱚᱲ ᱯᱮ ᱜᱚᱡᱮᱫ ᱠᱚᱣᱟ ᱥᱮ ᱦᱚᱲ ᱯᱮ ᱫᱟᱞᱮᱫ ᱠᱚᱣᱟ ᱥᱮ ᱯᱮ ᱠᱩᱴᱟᱹᱢᱮᱫ ᱠᱚᱣᱟ, ᱡᱟᱦᱟᱸ ᱞᱮᱠᱟᱭᱮᱫ ᱠᱚᱣᱟ ᱯᱮ, ᱟᱯᱮ ᱯᱮ ᱵᱟᱰᱟᱭᱟ? ᱟᱯᱮ ᱦᱚᱸ ᱚᱠᱚᱭ ᱪᱮ ᱰᱟᱹᱱᱮ ᱢᱮᱛᱟ ᱯᱮ ᱠᱟᱱᱟ? ᱟᱢ ᱫᱚᱢ ᱢᱮᱱᱫᱟ, "ᱤᱧ ᱵᱟᱫ ᱠᱟᱛᱮ ᱩᱱᱤ ᱦᱚᱸ ᱰᱟᱹᱱ, ᱱᱩᱭ ᱦᱚᱸ ᱰᱟᱹᱱ, ᱦᱟᱹᱱᱤ ᱦᱚᱸ ᱰᱟᱹᱱ, ᱡᱚᱛᱚ ᱜᱮᱠᱚ ᱰᱟᱹᱱᱟ᱾" ᱢᱮᱱᱠᱷᱟᱱ ᱟᱢ ᱫᱚ ᱫᱷᱩᱣᱟᱹ ᱛᱩᱞᱥᱤ ᱯᱟᱛᱟ᱾ ᱟᱢ ᱦᱚᱸ ᱚᱠᱚᱭ ᱰᱟᱹᱱ ᱠᱚ ᱢᱮᱛᱟᱢ ᱠᱟᱱᱟ? ᱟᱢ ᱢᱮᱛᱟᱭ ᱠᱟᱱᱟ ᱦᱟᱹᱱᱤ ᱰᱟᱹᱱ ᱠᱟᱱᱟᱭ, ᱩᱱᱤ ᱢᱮᱛᱟᱢ ᱠᱟᱱᱟ ᱟᱢ ᱰᱟᱹᱱ ᱠᱟᱱᱟᱢ᱾ ᱛᱚ ᱱᱚᱣᱟ ᱠᱚᱨᱮ ᱠᱷᱚᱱ ᱩᱰᱩᱝ ᱦᱤᱡᱩᱜ ᱛᱟᱵᱚᱱ ᱯᱮ ᱟᱨ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ᱾ ᱟᱨ ᱟᱯᱮ ᱠᱚᱣᱟᱜ ᱪᱮᱫ ᱳᱯᱤᱱᱤᱭᱚᱱ ᱠᱟᱱᱟ, ᱚᱱᱟ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱛᱚᱵᱮ ᱥᱟᱱᱟᱢ ᱠᱚ ᱡᱚᱦᱟᱨ ᱜᱮ᱾